ᱦᱚᱸ, ᱛᱚ ᱡᱟᱦᱳ, ᱱᱚᱰᱮ ᱟᱹᱞᱤᱧ ᱥᱤᱨᱯᱷᱟᱹ ᱞᱮᱠᱟᱛᱮ ᱟᱵᱚᱣᱟᱜ ᱵᱟᱨᱭᱟ ᱞᱚᱴᱟᱧ ᱟᱹᱜᱩ ᱟᱠᱟᱫᱼᱟ᱾ ᱪᱤᱠᱟᱹᱛᱮ ᱟᱹᱞᱤᱧ ᱧᱮᱞ ᱟᱠᱟᱫᱼᱟ ᱟᱵᱚᱣᱟᱜ ᱛᱩᱢᱫᱟᱜ ᱴᱟᱢᱟᱠ, ᱮᱱᱮᱡ ᱥᱮᱨᱮᱧ, ᱞᱟᱭᱼᱞᱟᱠᱪᱟᱨ, ᱟᱹᱨᱤᱪᱟᱹᱞᱤ ᱟᱫᱚᱜ ᱠᱟᱱᱟ᱾ ᱚᱱᱟ ᱤᱫᱤ ᱠᱟᱛᱮ ᱟᱹᱞᱤᱧ ᱱᱚᱰᱮ ᱰᱮᱣᱨᱟᱲᱤ ᱟᱹᱛᱩ ᱢᱟᱹᱡᱷᱤ ᱞᱤᱧ ᱞᱟᱹᱭ ᱟᱠᱟᱫᱮᱭᱟ, ᱡᱟᱦᱟᱸᱭ ᱵᱟᱹᱦᱩ ᱠᱩᱲᱤ ᱦᱩᱭᱩᱜ ᱟᱨ ᱵᱟᱝᱢᱟ ᱰᱟᱺᱜᱩᱣᱟᱹ ᱠᱩᱲᱤ ᱦᱩᱭᱩᱜ, ᱡᱟᱦᱟᱸᱭ ᱵᱮᱥᱮ ᱥᱮᱨᱮᱧᱟ, ᱛᱟᱦᱚᱞᱮ ᱩᱱᱤ ᱵᱟᱨᱭᱟ ᱞᱚᱴᱟ ᱥᱤᱨᱯᱷᱟᱹ ᱞᱤᱧ ᱮᱢᱟ ᱠᱤᱱᱟ ᱢᱮᱱᱛᱮ ᱞᱤᱧ ᱟᱥᱟ ᱟᱠᱟᱫᱼᱟ᱾ ᱟᱪᱪᱷᱟ, ᱱᱚᱜᱼᱚᱭ ᱛᱮᱦᱮᱧ ᱱᱟᱦᱟᱜ ᱱᱚᱰᱮ ᱰᱮᱣᱨᱟᱭᱰᱤᱦᱤ ᱟᱹᱛᱩ ᱨᱮ ᱱᱟᱦᱟᱜ, ᱟᱨ ᱛᱮᱦᱮᱧ ᱱᱚᱰᱮ ᱱᱟᱦᱟᱜ ᱡᱟᱦᱟᱸ ᱪᱮ ᱥᱚᱨᱦᱟᱭ ᱛᱟᱦᱮᱸ ᱠᱟᱱᱟ, ᱠᱩᱱᱟᱹᱢᱤ ᱥᱚᱨᱦᱟᱭ᱾ ᱟᱫᱚ ᱫᱤᱱ ᱠᱟᱞᱚᱢ ᱦᱚᱸ ᱱᱩᱠᱤᱱ ᱜᱚᱢᱠᱮ ᱛᱟᱹᱠᱤᱱ ᱠᱤᱱ ᱦᱮᱡ ᱞᱮᱱᱟ, ᱟᱨ ᱱᱤᱭᱟᱹ ᱫᱷᱟᱣ ᱦᱚᱸ ᱱᱩᱠᱤᱱ ᱜᱚᱢᱠᱮ ᱛᱟᱹᱠᱤᱱ ᱠᱤᱱ ᱥᱮᱴᱮᱨ ᱟᱠᱟᱱᱟ᱾ ᱟᱫᱚ ᱱᱩᱠᱤᱱ ᱴᱷᱮᱱ ᱠᱷᱚᱱ ᱡᱟᱦᱟᱸ ᱩᱯᱨᱩᱢ ᱵᱚ ᱵᱟᱰᱟᱭᱟ᱾ ᱜᱚᱢᱠᱮ, ᱡᱚᱦᱟᱨ ᱜᱮ᱾ ᱦᱳᱭ᱾ ᱟᱹᱞᱤᱧ ᱥᱮᱱ ᱠᱷᱚᱱᱟᱜ ᱟᱹᱰᱤ ᱟᱹᱰᱤ ᱱᱚᱣᱟ ᱠᱩᱱᱟᱹᱢᱤ ᱥᱚᱨᱦᱟᱭ ᱞᱟᱥᱟᱲᱦᱮᱫ ᱜᱮ ᱜᱚᱰ ᱡᱚᱦᱟᱨ᱾ ᱟᱪᱪᱷᱟ, ᱱᱚᱜᱼᱚᱭ ᱱᱤᱭᱟᱹ ᱫᱷᱟᱣ ᱠᱚ ᱥᱚᱨᱦᱟᱭᱮᱱᱟ, ᱟᱹᱵᱤᱱ ᱵᱟᱰᱟᱭ ᱠᱟᱛᱮ ᱵᱤᱱ ᱦᱮᱡ ᱟᱠᱟᱱᱟ, ᱟᱨ ᱱᱚᱣᱟ ᱥᱚᱨᱦᱟᱭ ᱵᱟᱨᱮᱛᱮ ᱛᱮᱦᱮᱧ ᱪᱮᱫ ᱵᱤᱱ ᱢᱮᱱᱮᱫᱼᱟ, ᱱᱚᱣᱟ ᱠᱩᱱᱟᱹᱢᱤ ᱥᱚᱨᱦᱟᱭ ᱤᱫᱤ ᱠᱟᱛᱮ? ᱵᱟᱝ, ᱟᱹᱞᱤᱧ ᱟᱹᱰᱤ ᱨᱟᱹᱥᱠᱟᱹ ᱞᱤᱧ ᱵᱷᱟᱹᱵᱤᱭᱮᱫᱼᱟ᱾ ᱪᱤᱠᱟᱹᱛᱮ ᱟᱵᱚ ᱥᱟᱱᱟᱢ ᱠᱷᱮᱨᱣᱟᱲ ᱠᱚᱣᱟᱜ ᱱᱚᱣᱟ ᱥᱚᱨᱦᱟᱭ ᱫᱚ ᱟᱹᱰᱤ ᱢᱟᱨᱟᱝ ᱯᱟᱨᱟᱵᱽ ᱠᱟᱱᱟ᱾ ᱟᱵᱚ ᱠᱷᱮᱨᱣᱟᱲ ᱠᱚ ᱢᱮᱱ ᱞᱮᱱᱠᱷᱟᱱ ᱫᱚ ᱵᱟᱦᱟ ᱟᱨ ᱥᱚᱨᱦᱟᱭ ᱜᱮ ᱟᱵᱚᱣᱟᱜ ᱟᱹᱫᱤᱵᱟᱹᱥᱤ ᱠᱚᱣᱟᱜ ᱢᱟᱨᱟᱝ ᱯᱟᱨᱟᱵᱽ ᱠᱟᱱᱟ᱾ ᱪᱟᱞᱟᱣᱮᱱ ᱥᱮᱨᱢᱟ ᱞᱤᱧ ᱦᱮᱡᱼᱟ, ᱛᱚ ᱪᱟᱞᱟᱣᱮᱱ ᱥᱮᱨᱢᱟ ᱫᱚ ᱱᱟᱥᱮ ᱠᱟᱹᱴᱤᱡ ᱡᱟᱹᱥᱛᱤ ᱫᱷᱟᱨᱟ ᱠᱚ ᱨᱟᱹᱥᱠᱟᱹ ᱟᱨ ᱨᱚᱢᱚᱡᱽ, ᱱᱟᱥᱮ ᱰᱟᱹᱝ ᱠᱟᱰᱟ ᱠᱚ ᱰᱷᱮᱨ ᱠᱚ ᱛᱚᱞᱟᱫ ᱠᱚᱣᱟ, ᱱᱮᱥ ᱱᱟᱥᱮ ᱫᱷᱟᱨᱟ ᱠᱤᱪᱷᱩ ᱚᱥᱩᱵᱤᱫᱷᱟ ᱠᱟᱛᱮ ᱠᱚᱢ ᱠᱚ ᱛᱚᱞ ᱟᱠᱟᱫ ᱠᱚᱣᱟ᱾ ᱛᱚ ᱟᱹᱞᱤᱧ ᱡᱟᱦᱳ ᱱᱚᱰᱮ ᱯᱟᱠᱷᱟᱯᱟᱠᱷᱤ ᱱᱚᱰᱮ ᱞᱤᱧ ᱦᱤᱡᱩᱜ ᱠᱟᱱᱟ ᱵᱟᱨ ᱥᱮᱨᱢᱟ ᱜᱟᱱ, ᱟᱹᱞᱤᱧ ᱟᱹᱰᱤ ᱨᱟᱹᱥᱠᱟᱹ ᱜᱮᱞᱤᱧ ᱵᱷᱟᱹᱵᱤᱭᱮᱫᱼᱟ᱾ ᱟᱨ ᱟᱹᱞᱤᱧ ᱨᱟᱹᱥᱠᱟᱹ ᱤᱫᱤ ᱠᱟᱛᱮ ᱞᱤᱧ ᱦᱮᱡ ᱟᱠᱟᱱᱟ ᱱᱚᱰᱮ ᱫᱚ᱾ ᱦᱚᱸ, ᱛᱚ ᱡᱟᱦᱳ ᱱᱚᱰᱮ ᱟᱹᱞᱤᱧ ᱥᱤᱨᱯᱷᱟᱹ ᱞᱮᱠᱟᱛᱮ ᱟᱵᱚᱣᱟᱜ ᱵᱟᱨᱭᱟ ᱞᱚᱴᱟ ᱞᱤᱧ ᱟᱹᱜᱩ ᱟᱠᱟᱫᱼᱟ᱾ ᱪᱤᱠᱟᱹᱛᱮ ᱟᱹᱞᱤᱧ ᱧᱮᱞ ᱟᱠᱟᱫᱼᱟ ᱟᱵᱚᱣᱟᱜ ᱛᱩᱢᱫᱟᱜ ᱴᱟᱢᱟᱠ, ᱮᱱᱮᱡ ᱥᱮᱨᱮᱧ, ᱞᱟᱭᱼᱞᱟᱠᱪᱟᱨ, ᱟᱹᱨᱤᱪᱟᱹᱞᱤ ᱟᱫᱚᱜ ᱠᱟᱱᱟ᱾ ᱚᱱᱟ ᱤᱫᱤ ᱠᱟᱛᱮ ᱟᱹᱞᱤᱧ ᱱᱚᱰᱮ ᱰᱮᱣᱨᱟᱲᱤ ᱟᱹᱛᱩ ᱢᱟᱹᱡᱷᱤ ᱞᱤᱧ ᱞᱟᱹᱭ ᱟᱠᱟᱫᱮᱭᱟ, ᱡᱟᱦᱟᱸᱭ ᱵᱟᱹᱦᱩ ᱠᱩᱲᱤ ᱦᱩᱭᱩᱜ ᱟᱨ ᱵᱟᱝᱢᱟ ᱰᱟᱺᱜᱩᱣᱟᱹ ᱠᱩᱲᱤ ᱦᱩᱭᱩᱜ, ᱡᱟᱦᱟᱸᱭ ᱵᱮᱥᱮ ᱥᱮᱨᱮᱧᱟ, ᱛᱟᱦᱚᱞᱮ ᱩᱱᱤ ᱵᱟᱨᱭᱟ ᱞᱚᱴᱟ ᱥᱤᱨᱯᱷᱟᱹ ᱞᱤᱧ ᱮᱢᱟ ᱠᱤᱱᱟ ᱢᱮᱱᱛᱮ ᱞᱤᱧ ᱟᱥᱟ ᱟᱠᱟᱫᱼᱟ᱾ ᱟᱪᱪᱷᱟ, ᱱᱚᱜᱼᱚᱭ ᱧᱮᱞᱚᱜ ᱠᱟᱱᱟ ᱛᱟᱨᱟ ᱠᱚᱢᱟ ᱟᱢᱵᱟᱵᱟᱹᱥᱭᱟᱹ ᱠᱚᱨᱮ ᱵᱚ ᱥᱚᱨᱦᱟᱭᱚᱜ ᱠᱟᱱᱟ ᱟᱨ ᱛᱮᱦᱮᱧ ᱱᱚᱜᱼᱚᱭ ᱱᱟᱦᱟᱜ ᱠᱩᱱᱟᱹᱢᱤ ᱨᱮᱵᱚ ᱥᱚᱨᱦᱟᱭᱚᱜ ᱠᱟᱱᱟ, ᱚᱱᱟ ᱵᱟᱨᱮᱛᱮ ᱟᱹᱵᱤᱱ ᱪᱮᱫ ᱵᱤᱱ ᱢᱮᱱᱮᱫᱼᱟ? ᱵᱟᱝᱟ, ᱚᱱᱟ ᱵᱟᱨᱮ ᱛᱮᱫᱚ ᱟᱹᱞᱤᱧ ᱫᱚ ᱪᱮᱫ ᱦᱚᱸ ᱵᱟᱹᱞᱤᱧ ᱢᱮᱱᱟ, ᱪᱤᱠᱟᱹᱛᱮ ᱱᱚᱣᱟ ᱫᱚ ᱰᱟᱹᱝᱨᱤ ᱢᱮᱨᱚᱢ ᱠᱚᱣᱟᱜ ᱯᱟᱨᱟᱵᱽ ᱠᱟᱱᱟ᱾ ᱟᱨ ᱢᱮᱱ ᱞᱮᱠᱷᱟᱱ ᱡᱟᱹᱥᱛᱤ ᱜᱟᱱᱚᱜᱼᱟ, ᱱᱤᱛᱚᱜ ᱟᱯᱟᱱ ᱟᱹᱯᱤᱱ ᱟᱹᱛᱩ ᱨᱮ ᱟᱯᱟᱱ ᱟᱹᱯᱤᱱ ᱠᱚ ᱫᱚᱦᱚ ᱟᱠᱟᱫ ᱨᱟᱭᱨᱤᱛ, ᱱᱚᱣᱟ ᱫᱚ ᱰᱟᱹᱝᱨᱤ ᱢᱮᱨᱚᱢ ᱯᱟᱨᱟᱵᱽ ᱠᱟᱱᱟ᱾ ᱡᱟᱦᱟᱸ ᱛᱤᱥ ᱜᱮ ᱰᱟᱹᱝᱨᱤ ᱢᱮᱨᱚᱢ ᱠᱚᱣᱟᱜ ᱯᱟᱨᱟᱵᱽ ᱠᱟᱱᱟ ᱟᱨ ᱵᱚᱸᱜᱟ ᱵᱩᱨᱩ ᱠᱚ ᱨᱟᱹᱥᱠᱟᱹᱜᱼᱟ, ᱚᱱᱟᱜᱮ ᱟᱹᱞᱤᱧ ᱦᱚᱸ ᱨᱟᱹᱥᱠᱟᱹ ᱢᱮᱱᱛᱮᱞᱤᱧ ᱵᱷᱟᱹᱵᱤᱭᱟ᱾ ᱱᱩᱠᱤᱱ ᱡᱟᱦᱩ, ᱱᱩᱠᱤᱱ ᱜᱚᱢᱠᱮ ᱛᱤᱠᱤᱱ ᱦᱚᱸ ᱟᱹᱰᱤ ᱫᱟᱢᱟᱱ ᱠᱟᱛᱷᱟ ᱠᱤᱱ ᱞᱟᱹᱭ ᱠᱮᱜᱼᱟ᱾ ᱟᱨ ᱱᱚᱝᱠᱟ ᱜᱮ ᱢᱤᱫ ᱫᱷᱟᱣ ᱛᱮ ᱡᱩᱫᱤ ᱟᱵᱚ ᱵᱚ ᱯᱟᱨᱟᱵᱚᱜᱼᱟ, ᱟᱹᱰᱤ ᱨᱟᱹᱥᱠᱟᱹ ᱜᱮ ᱵᱩᱡᱷᱟᱹᱜᱼᱟ᱾ ᱛᱚᱵᱮ ᱡᱟᱹᱥᱛᱤ ᱠᱟᱛᱷᱟ ᱵᱟᱝ ᱡᱤᱞᱤᱧ ᱠᱟᱛᱮ ᱱᱚᱰᱮ ᱜᱮᱞᱤᱧ ᱢᱩᱪᱟᱹᱫᱮᱜᱼᱟ᱾ ᱜᱚᱢᱠᱮ, ᱡᱚᱦᱟᱨ ᱜᱮ᱾ ᱦᱚᱸ, ᱟᱹᱞᱤᱧ ᱥᱮᱱ ᱠᱷᱚᱱᱟᱜ ᱟᱹᱰᱤ ᱟᱹᱰᱤ ᱞᱟᱥᱟᱲ ᱜᱚᱰ ᱡᱚᱦᱟᱨ᱾ ᱟᱨ ᱡᱟᱦᱟᱸ ᱛᱤᱥ ᱜᱮ ᱱᱚᱝᱠᱟ ᱟᱵᱚ ᱠᱷᱮᱨᱣᱟᱲ ᱠᱚ ᱡᱟᱦᱟᱱᱟᱜ ᱮᱴᱠᱮᱴᱚᱬᱮ ᱛᱟᱦᱮᱱᱟ, ᱟᱹᱞᱤᱧ ᱯᱮ ᱠᱷᱚᱡᱽ ᱞᱤᱧ ᱠᱷᱟᱱ ᱟᱹᱞᱤᱧ ᱱᱤᱦᱟᱹᱛᱤ ᱟᱵᱚᱣᱟᱜ ᱫᱩᱠ ᱥᱩᱠ ᱨᱮᱞᱤᱧ ᱥᱩᱨᱟᱜ ᱟᱹᱞᱤᱧ ᱜᱚᱲᱚ ᱟᱯᱮ ᱢᱮᱱᱛᱮᱞᱤᱧ ᱟᱥᱟᱭᱮᱫᱼᱟ᱾ ᱱᱚᱰᱮ ᱱᱟᱦᱟᱜ ᱰᱮᱣᱨᱟᱰᱤ ᱟᱹᱛᱩ ᱨᱤᱱᱤᱡ ᱡᱟᱦᱟᱸᱭ ᱪᱮ ᱱᱟᱦᱟᱜ ᱢᱟᱹᱡᱷᱤ ᱵᱟᱵᱟ, ᱟᱨ ᱱᱩᱭ ᱜᱮ ᱱᱤᱛᱚᱜ ᱵᱚ ᱠᱩᱞᱤᱭᱮᱭᱟ ᱱᱟᱦᱟᱜ, ᱱᱩᱠᱩ ᱡᱟᱦᱟᱸ ᱪᱮ ᱵᱮᱥ ᱠᱚ ᱥᱮᱨᱮᱧ ᱫᱟᱲᱮᱭᱟᱜ ᱠᱟᱱᱟ ᱥᱚᱨᱦᱟᱭ ᱥᱮᱨᱮᱧ, ᱟᱨ ᱠᱚ ᱛᱮᱞᱟ ᱫᱟᱲᱮᱭᱟᱜ ᱠᱟᱱᱟ, ᱩᱱᱠᱩ ᱱᱟᱦᱟᱜ ᱡᱟᱦᱟᱸ ᱪᱮ ᱥᱤᱨᱯᱟᱹ ᱛᱟᱦᱮᱸ ᱠᱟᱱᱟ, ᱚᱱᱟ ᱡᱟᱦᱟᱸᱭ ᱮᱢ ᱟᱠᱟᱫ ᱠᱚᱣᱟ, ᱚᱱᱟ ᱵᱟᱵᱚᱫ ᱛᱮ ᱠᱤᱪᱷᱩ ᱢᱟᱹᱡᱷᱤ ᱵᱟᱵᱟ ᱠᱩᱞᱤᱭᱮᱭᱟ᱾ ᱟᱨ ᱢᱟᱲᱟᱝ ᱨᱮ ᱟᱡᱟᱜ ᱩᱯᱨᱩᱢ ᱵᱚ ᱦᱟᱛᱟᱣ ᱧᱚᱜᱟ᱾ ᱢᱟᱹᱡᱷᱤ ᱵᱟᱵᱟ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱰᱮᱣᱨᱟᱰᱤ ᱢᱟᱹᱡᱷᱤ ᱵᱟᱵᱟ ᱢᱩᱛᱩᱞ ᱠᱷᱩᱱᱴᱤ ᱠᱟᱱᱟᱞᱤᱧ᱾ ᱢᱟᱱᱮ 12 ᱥᱮᱨᱢᱟ ᱠᱷᱚᱱ ᱢᱮᱱᱟᱜ ᱟᱠᱟᱫ ᱞᱤᱧᱟ᱾ ᱟᱫᱚ ᱟᱪᱪᱷᱟ, ᱦᱳᱭ, ᱱᱩᱠᱩ ᱱᱟᱦᱟᱜ ᱡᱟᱦᱟᱸ ᱛᱮᱦᱮᱧ ᱱᱟᱦᱟᱜ ᱡᱟᱦᱟᱸ ᱱᱟᱦᱟᱜ ᱥᱤᱨᱯᱟᱹ ᱞᱮᱠᱟᱛᱮ ᱯᱮ ᱮᱢᱟ ᱠᱚᱣᱟ, ᱱᱩᱠᱩ ᱚᱠᱟ ᱞᱮᱠᱟ ᱯᱮ ᱵᱟᱪᱷᱟᱣ ᱠᱮᱫ ᱠᱚᱣᱟ? ᱚᱱᱠᱟ ᱫᱚ ᱡᱟᱦᱳ ᱟᱵᱚ ᱠᱷᱮᱨᱣᱟᱲ ᱠᱚᱣᱟᱜ ᱡᱟᱦᱟᱸ ᱥᱚᱨᱦᱟᱭ ᱨᱮᱱᱟᱝ ᱪᱩᱢᱟᱹᱲᱟ ᱥᱮᱨᱮᱧ, ᱚᱱᱟ ᱵᱟᱨᱮᱛᱮ ᱠᱚ ᱵᱟᱪᱷᱟᱣ ᱠᱟᱱᱟ ᱛᱟᱵᱚᱱ᱾ ᱡᱟᱦᱟᱸᱭ ᱵᱮᱥ ᱟᱲᱟᱝ, ᱰᱨᱮᱥ, ᱥᱮᱨᱮᱧ ᱫᱟᱲᱮᱭᱟᱜ ᱠᱟᱱᱟ ᱠᱚ, ᱚᱱᱟ ᱞᱮᱠᱟᱛᱮ ᱟᱫᱚ ᱵᱟᱪᱷᱟᱣ ᱠᱟᱱᱟ ᱠᱤᱱ ᱛᱟᱵᱚᱱ᱾ ᱢᱟᱹᱡᱷᱤ ᱵᱟᱵᱟ ᱦᱚᱸᱭ ᱞᱟᱹᱭ ᱠᱮᱜᱼᱟ, ᱡᱟᱦᱟᱸᱭ ᱱᱟᱦᱟᱜ ᱵᱮᱥ ᱥᱮᱨᱮᱧ ᱫᱟᱲᱮᱭᱟᱜᱼᱟ ᱠᱤᱱ, ᱵᱮᱥ ᱠᱤᱱ ᱛᱮᱞᱟ ᱫᱟᱲᱮᱭᱟᱜᱼᱟ, ᱩᱱᱠᱤᱱ ᱞᱟᱹᱜᱤᱫ ᱱᱟᱦᱟᱜ ᱵᱟᱨᱭᱟ ᱥᱤᱨᱯᱟᱹ ᱛᱟᱦᱮᱸ ᱠᱟᱱᱟ, ᱩᱱᱠᱤᱱ ᱠᱚ ᱮᱢᱟᱫ ᱠᱤᱱᱟ᱾ ᱟᱨ ᱩᱱᱠᱤᱱ ᱡᱟᱦᱟᱸᱭ ᱛᱟᱹᱠᱤᱱ ᱱᱟᱦᱟᱜ ᱥᱤᱨᱯᱟᱹ ᱠᱤᱱ ᱧᱟᱢ ᱟᱠᱟᱫᱼᱟ, ᱩᱱᱠᱤᱱ ᱦᱚᱸᱵᱚ ᱠᱩᱞᱤ ᱧᱚᱜ ᱠᱤᱱᱟ᱾ ᱟᱨ ᱱᱚᱜᱼᱚᱭ ᱱᱟᱦᱟᱜ ᱱᱤᱛᱚᱜ ᱡᱟᱦᱟᱸ ᱱᱟᱦᱟᱜ ᱵᱚᱱ ᱧᱮᱞᱮᱫ ᱠᱤᱱᱟ, ᱱᱩᱠᱤᱱ ᱱᱟᱦᱟᱜ ᱜᱚᱢᱠᱮ ᱛᱤᱠᱤᱱ ᱱᱟᱦᱟᱜ ᱱᱚᱣᱟ ᱜᱟᱢᱪᱷᱟ ᱛᱮ ᱱᱟᱦᱟᱜ ᱢᱟᱹᱡᱷᱤ ᱵᱟᱵᱟ ᱟᱨ ᱱᱟᱭᱠᱮ ᱵᱟᱵᱟ ᱱᱟᱦᱟᱜ ᱢᱟᱹᱱ ᱥᱚᱱᱢᱟᱱᱮᱫ ᱠᱤᱱᱟᱭ᱾ ᱟᱨ ᱱᱤᱛᱚᱜ ᱱᱟᱦᱟᱜ ᱱᱚᱜᱼᱚᱭ ᱡᱚᱦᱟᱨ ᱪᱟᱯᱟᱞ ᱦᱚᱸ ᱦᱩᱭᱱᱟ, ᱟᱹᱰᱤ ᱨᱟᱹᱥᱠᱟᱹ ᱜᱮ ᱵᱩᱡᱷᱟᱹᱣᱮᱱᱟ᱾ ᱟᱨ ᱫᱮᱞᱟ ᱵᱚᱱ ᱱᱤᱛᱚᱜ ᱱᱚᱣᱟ ᱛᱟᱭᱚᱢ ᱛᱮ ᱱᱟᱦᱟᱜ ᱡᱟᱦᱟᱸ ᱩᱱᱠᱤᱱ ᱥᱤᱨᱯᱟᱹ ᱠᱚ ᱮᱢ ᱟᱠᱟᱫ ᱠᱤᱱᱟ ᱥᱮᱨᱮᱧ ᱨᱮ, ᱟᱨ ᱩᱱᱠᱤᱱ ᱦᱚᱸ ᱱᱟᱦᱟᱜ ᱵᱟᱨ ᱯᱚᱫ ᱵᱚ ᱠᱩᱞᱤ ᱧᱚᱜ ᱠᱤᱱᱟ ᱠᱷᱟᱴᱚ ᱢᱚᱪᱟ ᱛᱮ᱾ ᱚᱱᱟ ᱢᱟᱲᱟᱝ ᱨᱮ ᱥᱤᱨᱯᱟᱹ ᱵᱚ ᱮᱢᱟ ᱠᱤᱱᱟ ᱟᱨ ᱱᱟᱦᱟᱜ ᱵᱟᱨ ᱯᱚᱫ ᱵᱚ ᱠᱩᱞᱤ ᱧᱚᱜ ᱠᱤᱱᱟ᱾ ᱚᱱᱟ ᱥᱤᱨᱯᱟᱹ ᱫᱚ ᱱᱟᱦᱟᱜ ᱱᱩᱠᱤᱱ ᱱᱟᱦᱟᱜ ᱢᱟᱹᱡᱷᱤ ᱵᱟᱵᱟ ᱢᱮᱱᱟᱜ ᱠᱤᱱᱟ ᱟᱨ ᱱᱟᱭᱠᱮ ᱵᱟᱵᱟ ᱢᱮᱱᱟᱜ ᱠᱤᱱᱟ, ᱟᱨ ᱩᱱᱠᱤᱱ ᱜᱮ ᱱᱟᱦᱟᱜ ᱚᱱᱟ ᱥᱤᱨᱯᱟᱹ ᱫᱚᱠᱤᱱ ᱪᱟᱞᱟ᱾ ᱟᱨ ᱱᱚᱣᱟ ᱡᱟᱦᱟᱸ ᱱᱟᱦᱟᱜ ᱵᱟᱨᱭᱟ ᱥᱤᱨᱯᱟᱹ ᱛᱟᱦᱮᱸ ᱠᱟᱱᱟ, ᱟᱨ ᱱᱚᱣᱟ ᱱᱟᱦᱟᱜ ᱱᱩᱠᱤᱱ ᱢᱟᱹᱡᱷᱤ ᱵᱟᱵᱟ ᱛᱟᱹᱠᱤᱱ ᱱᱟᱦᱟᱜ ᱱᱚᱣᱟ ᱠᱤᱱ ᱪᱟᱞᱮᱜᱼᱟ᱾ ᱟᱨ ᱡᱟᱦᱟᱸ ᱱᱟᱦᱟᱜ ᱱᱩᱠᱤᱱ ᱫᱚ ᱵᱮᱥ ᱠᱤᱱ ᱥᱮᱨᱮᱧ ᱞᱮᱜᱼᱟ ᱱᱚᱣᱟ ᱥᱚᱨᱦᱟᱭ ᱥᱮᱨᱮᱧ, ᱚᱱᱟ ᱞᱟᱹᱜᱤᱫ ᱱᱟᱦᱟᱜ ᱱᱚᱣᱟ ᱥᱤᱨᱯᱟᱹ ᱫᱚ ᱱᱟᱦᱟᱜ ᱮ ᱪᱟᱞ ᱟᱹᱠᱤᱱ ᱠᱟᱱᱟ᱾ ᱟᱨ ᱱᱚᱛᱮ ᱠᱚᱫᱚ ᱴᱷᱤᱠ ᱜᱮᱭᱟ᱾ ᱱᱩᱠᱤᱱ ᱦᱟᱸᱜ ᱡᱟᱦᱟᱸ ᱱᱤᱛᱚᱜ ᱥᱤᱨᱯᱟᱹ ᱱᱟᱦᱟᱜ ᱵᱚ ᱧᱮᱞ ᱠᱮᱜᱼᱟ, ᱮᱢᱟᱫ ᱠᱤᱱᱟ ᱠᱚ ᱱᱟᱦᱟᱜ ᱱᱩᱠᱤᱱ ᱟᱭᱳ ᱦᱚᱲ ᱛᱟᱹᱠᱤᱱ, ᱟᱨ ᱱᱩᱠᱤᱱᱟᱜ ᱟᱹᱠᱤᱱᱟᱜ ᱩᱯᱨᱩᱢ ᱦᱚᱸᱵᱚ ᱦᱟᱛᱟᱣ ᱧᱚᱜᱟ, ᱟᱨ ᱚᱱᱟ ᱥᱟᱶᱛᱮ ᱱᱟᱦᱟᱜ ᱱᱚᱣᱟ ᱡᱟᱦᱟᱸ ᱪᱮ ᱱᱟᱦᱟᱜ ᱨᱟᱦᱟ ᱨᱟᱥᱮ ᱱᱟᱦᱟᱜ ᱵᱚ ᱟᱹᱲᱛᱤ ᱧᱚᱜ ᱦᱚᱪᱚ ᱠᱤᱱᱟ, ᱛᱤᱱᱟᱹᱜ ᱵᱮᱥ ᱠᱤᱱ ᱥᱮᱨᱮᱧ ᱞᱮᱜᱼᱟ, ᱚᱱᱟ ᱢᱮᱱᱛᱮ ᱱᱟᱦᱟᱜ ᱛᱮᱦᱮᱧ ᱥᱤᱨᱯᱟᱹ ᱠᱚ ᱮᱢ ᱟᱠᱟᱫ ᱠᱤᱱᱟ᱾ ᱟᱭᱳ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧ ᱵᱟᱨᱤ ᱢᱩᱨᱢᱩ, ᱟᱹᱛᱩ ᱫᱮᱨᱟᱰᱤ, ᱟᱨ ᱟᱨ ᱡᱟᱱᱟᱢ ᱟᱹᱛᱩ ᱫᱤᱥᱚᱢ ᱫᱚ? ᱯᱩᱠᱷᱩᱨᱤᱭᱟᱹ᱾ ᱟᱪᱪᱷᱟ, ᱟᱨ ᱱᱚᱛᱮ ᱱᱟᱦᱟᱜ ᱟᱨᱦᱚᱸ ᱱᱩᱭ ᱟᱭᱳ ᱢᱮᱱᱟᱭᱟ, ᱱᱩᱭ ᱦᱚᱸ ᱵᱚ ᱠᱩᱞᱤᱭᱟ᱾ ᱟᱭᱳ, ᱡᱚᱦᱟᱨ ᱜᱮ ᱟᱹᱵᱤᱱ ᱦᱚᱸ᱾ ᱦᱚᱸ, ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭ ᱧᱚᱜᱟ ᱟᱹᱵᱤᱱ ᱦᱚᱸ᱾ ᱟᱹᱞᱤᱧ ᱫᱚ ᱦᱤᱥᱤ ᱢᱩᱨᱢᱩ, ᱟᱹᱛᱩ ᱫᱮᱨᱟᱰᱤ᱾ ᱱᱚᱜᱼᱚᱭ ᱱᱟᱦᱟᱜ ᱛᱮᱦᱮᱧ ᱡᱟᱦᱟᱸ ᱪᱮ ᱱᱟᱦᱟᱜ ᱵᱤᱱ ᱥᱮᱨᱮᱧ ᱠᱮᱜᱼᱟ, ᱟᱨ ᱱᱚᱣᱟ ᱱᱟᱦᱟᱜ ᱥᱤᱨᱯᱟᱹ ᱱᱟᱦᱟᱜ ᱵᱟᱨᱭᱟ ᱵᱤᱱ ᱧᱟᱢ ᱟᱠᱟᱜᱼᱟ ᱵᱟᱱᱟ ᱦᱚᱲ, ᱟᱫᱚ ᱱᱤᱛᱚᱜ ᱠᱟᱹᱡ ᱱᱟᱥᱮᱱᱟᱜ ᱨᱟᱥᱮ ᱵᱤᱱ ᱟᱹᱲᱛᱤ ᱧᱚᱜ ᱟᱞᱮᱭᱟ ᱠᱟᱹᱡ, ᱢᱟᱱᱮ ᱡᱟᱦᱟᱸ ᱪᱮ ᱥᱚᱨᱦᱟᱭ ᱥᱮᱨᱮᱧ ᱨᱟᱦᱟ ᱱᱟᱦᱟᱜ᱾ ᱦᱳᱭ᱾ ᱥᱮᱨᱮᱧ ᱧᱚᱜ ᱵᱤᱱ᱾ ᱪᱮᱛᱟᱱ ᱴᱚᱞᱟ ᱨᱮ ᱢᱟᱜ ᱠᱚ ᱫᱚᱞᱮ ᱠᱟᱱᱟ, ᱪᱮᱛᱟᱱ ᱴᱚᱞᱟ ᱨᱮ ᱢᱟᱜ ᱠᱚ ᱫᱚᱞᱮ ᱠᱟᱱ, ᱞᱟᱛᱟᱨ ᱴᱚᱞᱟ ᱨᱮ ᱢᱟᱠᱲᱟ ᱠᱚ ᱛᱚᱞᱮ ᱠᱟᱱᱟ᱾ ᱞᱟᱛᱟᱨ ᱴᱚᱞᱟ ᱨᱮ ᱢᱟᱠᱚᱲ ᱠᱚ ᱛᱚᱞᱮ ᱠᱟᱱ᱾ ᱜᱟᱹᱭ ᱠᱚ ᱛᱚᱞᱮ ᱠᱟᱱᱟ ᱫᱚ ᱛᱚᱲᱮ ᱥᱩᱛᱟᱹᱢ ᱛᱮ, ᱜᱟᱹᱭ ᱠᱚ ᱛᱚᱞᱮ ᱠᱟᱱᱟ ᱫᱚ ᱛᱚᱲᱮ ᱥᱩᱛᱟᱹᱢ ᱛᱮ, ᱠᱟᱰᱟ ᱠᱚ ᱛᱚᱞᱮ ᱠᱟᱱᱟ ᱫᱚ ᱵᱟᱸᱫᱤ ᱵᱟᱵᱮᱨ ᱛᱮ᱾ ᱠᱟᱰᱟ ᱠᱚ ᱛᱚᱞᱮ ᱠᱟᱱᱟ ᱫᱚ ᱵᱟᱸᱫᱤ ᱵᱟᱵᱮᱨ ᱛᱮ᱾